ᱪᱮᱫ ᱚᱱᱠᱟ ᱫᱚᱢ ᱫᱷᱩᱞᱩᱯᱟᱹᱧ ᱠᱟᱱᱟ ᱫᱟᱜᱟᱨ ᱫᱟᱜᱟᱨ? ᱫᱷᱩᱞᱩᱯ ᱫᱚ ᱱᱚᱣᱟ ᱠᱟᱛᱷᱟ ᱠᱟᱱᱟ, ᱢᱟᱱᱮ ᱥᱮᱫᱟᱭ ᱰᱟᱺᱜᱩᱣᱟᱹ ᱨᱮ ᱡᱟᱦᱟᱸ ᱞᱮᱠᱟ ᱨᱩᱯ ᱛᱟᱢ ᱥᱮ, ᱠᱷᱟᱱᱴᱤ ᱚᱱᱠᱟ ᱩᱛᱟᱹᱨ ᱜᱤᱧ ᱧᱮᱞ ᱩᱛᱟᱹᱨ ᱠᱮᱫ ᱢᱮᱭᱟ᱾ ᱟᱫᱚ ᱰᱟᱺᱜᱩᱣᱟᱹ ᱨᱮᱫᱚ ᱚᱠᱚᱭ ᱫᱚ ᱪᱚᱨᱚᱠ ᱵᱟᱭ ᱧᱮᱞᱚᱜᱼᱟ, ᱢᱟᱥᱮ ᱞᱟᱹᱭ ᱢᱮ᱾ ᱚᱱᱟ ᱢᱟ ᱠᱟᱛᱷᱟ ᱜᱮ᱾ ᱟᱪᱪᱷᱟ, ᱢᱟᱥᱮ ᱞᱟᱹᱭ ᱢᱮ, ᱟᱢ ᱫᱚ ᱛᱤᱥ ᱫᱤᱱ ᱨᱮᱢ ᱨᱟᱺᱰᱤ ᱜᱤᱰᱤ ᱟᱠᱟᱱᱟ, ᱞᱟᱹᱭᱟᱹᱧ ᱢᱮᱥᱮ? ᱦᱟᱱᱮ ᱵᱤᱴᱤ ᱦᱚᱯᱚᱱ ᱦᱚᱯᱚᱱᱮ ᱛᱟᱦᱮᱸ ᱠᱟᱱ ᱨᱮ᱾ ᱤᱧ ᱦᱚᱸ ᱯᱟᱨᱟ᱾ ᱦᱟᱱᱮ ᱵᱤᱴᱤ, ᱵᱟᱝᱟ, ᱵᱟᱝᱟ, ᱵᱤᱴᱤ ᱫᱚ ᱵᱟᱝ᱾ ᱦᱟᱱᱮ ᱦᱚᱯᱚᱱᱤᱧ ᱦᱚᱯᱚᱱᱮ ᱛᱟᱦᱮᱸ ᱠᱟᱱ, ᱩᱱ ᱨᱮᱜᱮ ᱤᱧ ᱦᱚᱧ ᱨᱟᱸᱰᱟ ᱜᱤᱰᱤ ᱟᱠᱟᱱᱟ᱾ ᱟᱪᱪᱷᱟ, ᱞᱟᱹᱭ ᱢᱮᱥᱮ, ᱟᱢ ᱫᱚ ᱠᱩᱥᱤ ᱥᱮ ᱵᱟᱝᱟ, ᱢᱟᱥᱮ ᱞᱟᱹᱭ ᱢᱮ? ᱤᱧ ᱫᱚ ᱯᱩᱨᱟᱹ ᱠᱩᱥᱤ ᱜᱮ᱾ ᱭᱟ, ᱤᱧ ᱦᱚᱸ ᱫᱚᱢᱮ ᱠᱩᱥᱤ᱾ ᱟᱫᱚ ᱵᱟᱱᱟ ᱦᱚᱲ ᱡᱩᱫᱤ ᱠᱩᱥᱤ, ᱪᱮᱫᱟᱜ ᱞᱟᱝ ᱫᱩᱲᱩᱵ ᱛᱷᱤᱨᱚᱜᱼᱟ ᱢᱟᱥᱮ? ᱚᱱᱟᱛᱤᱧ ᱢᱮᱱᱮᱫ ᱛᱟᱦᱮᱸᱫ, ᱵᱟᱠᱷᱟᱱ ᱫᱮᱞᱟ ᱞᱟᱝ ᱩᱴᱷᱟᱹᱣ ᱡᱚᱝᱟᱜᱼᱟ᱾ ᱚᱠᱟᱛᱮ? ᱢᱟ ᱟᱨᱦᱚᱸ ᱚᱠᱟᱛᱮ? ᱭᱟ, ᱟᱢ ᱦᱚᱸ ᱠᱩᱥᱤ, ᱤᱧ ᱦᱚᱸ ᱠᱩᱥᱤ᱾ ᱨᱟᱡᱟ ᱨᱟᱡᱤ ᱵᱟᱱᱟ ᱦᱚᱲ ᱠᱷᱟᱱ ᱫᱚ ᱪᱮᱫᱟᱜ ᱱᱚᱰᱮ ᱫᱚᱞᱟᱝ ᱫᱩᱲᱩᱵ ᱠᱚᱜᱼᱟ? ᱭᱟ, ᱦᱚᱯᱚᱱᱤᱧ ᱡᱩᱫᱤ ᱦᱚᱯᱚᱱ ᱮᱨᱟᱭ ᱠᱩᱥᱤᱭᱟᱫᱮ ᱛᱟᱢᱟ, ᱦᱚᱯᱚᱱ ᱮᱨᱟᱢ ᱡᱩᱫᱤ ᱦᱚᱯᱚᱱᱤᱧᱮ ᱠᱩᱥᱤᱭᱟᱫᱮ ᱛᱤᱧᱟ, ᱟᱫᱚ ᱟᱢ ᱮᱠᱞᱟ ᱵᱩᱰᱷᱤ ᱦᱚᱲ ᱱᱚᱰᱮ ᱪᱟᱜ ᱮᱢ ᱛᱟᱦᱮᱱᱟ ᱢᱟᱥᱮ ᱮᱠᱞᱟ ᱰᱷᱟᱨᱟ ᱰᱷᱩᱨᱩ? ᱚᱱᱟᱛᱮ ᱟᱢᱟᱜ ᱫᱟᱭᱟ ᱧᱮᱞᱛᱮ ᱤᱧ ᱫᱩᱧ ᱢᱮᱱᱟ ᱵᱟᱠᱷᱟᱱ ᱡᱚᱛᱚ ᱜᱮ ᱟᱞᱮ ᱚᱲᱟᱜ ᱥᱮᱱ ᱵᱚ ᱥᱮᱱ ᱠᱚᱜᱼᱟ ᱦᱩᱱᱟᱹᱝ᱾ ᱩᱱᱤ ᱢᱟᱛᱚ ᱯᱩᱨᱟᱹ ᱴᱷᱤᱠ ᱠᱟᱛᱷᱟ ᱜᱮ ᱞᱟᱹᱭᱮᱜᱼᱟᱭ᱾ ᱤᱧ ᱟᱨ ᱵᱤᱴᱤ ᱱᱚᱰᱮ ᱟᱨ ᱮᱠᱞᱟ ᱚᱲᱟᱜ ᱨᱮ ᱟᱨ ᱪᱮᱫ ᱞᱤᱧ ᱪᱤᱠᱟᱹᱭᱟ ᱢᱟᱥᱮ? ᱟᱨ ᱫᱤᱱ ᱜᱮ ᱧᱤᱫᱟᱹ ᱠᱚᱢᱟ ᱴᱷᱟᱹᱠᱩᱨ ᱠᱚᱠᱚ ᱦᱤᱡᱩᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱪᱟᱞᱟᱣ ᱦᱩᱭᱩᱜᱼᱟ᱾ ᱟᱪᱪᱷᱟ, ᱴᱷᱤᱠ ᱜᱮᱭᱟ᱾ ᱪᱟᱞᱟᱜ ᱟᱞᱟᱝ ᱟᱫᱚ᱾ ᱦᱚᱸ, ᱪᱟᱞᱟᱜ ᱟᱞᱟᱝ᱾ ᱮᱠᱫᱚᱢ ᱨᱟᱹᱡᱤ ᱛᱚ? ᱨᱟᱹᱡᱤ᱾ ᱟᱫᱚ ᱨᱟᱹᱡᱤ ᱠᱷᱟᱱ ᱫᱚ ᱪᱮᱫ ᱮᱢ ᱫᱩᱲᱩᱵ ᱟᱠᱟᱱᱟ? ᱫᱮᱞᱟ ᱞᱟᱝ᱾ ᱫᱮᱞᱟ ᱞᱟᱝ᱾ ᱫᱮᱞᱟ ᱞᱟᱝ᱾ ᱭᱟ, ᱪᱤᱠᱟᱹ ᱞᱮᱯᱲᱟᱜ ᱠᱟᱱᱟᱢ ᱢᱟᱥᱮ? ᱮ ᱵᱟ, ᱤᱧ ᱫᱚ ᱱᱚᱰᱮ ᱫᱚ ᱵᱟᱹᱧ ᱱᱟᱹᱭᱦᱟᱹᱨᱟ, ᱤᱧ ᱫᱩᱧ ᱥᱮᱱᱚᱜᱼᱟ᱾ ᱮ ᱵᱟ, ᱫᱩᱜ ᱠᱟᱹᱧ ᱢᱮ, ᱩᱱᱤ ᱵᱟᱠᱷᱟᱡ ᱮ ᱜᱚᱡ ᱜᱤᱰᱤ ᱠᱟᱹᱧᱟᱭ ᱦᱟᱸᱜ᱾ ᱭᱟ, ᱪᱤᱠᱟᱹᱭ ᱜᱚᱡᱮᱫ ᱢᱮᱭᱟ ᱵᱷᱟᱞᱟ? ᱪᱤᱠᱟᱹ? ᱦᱟᱹᱱᱤ ᱥᱮᱴᱮᱨ ᱱᱟ, ᱦᱟᱹᱱᱤ ᱥᱮᱴᱮᱨ ᱱᱟ᱾ ᱟᱢ ᱫᱚ ᱱᱚᱰᱮ ᱢᱮᱱᱟᱢᱟ ᱵᱟ? ᱭᱟ, ᱪᱮᱫᱟᱜ ᱫᱟᱞᱮᱫ ᱢᱮᱭᱟ ᱭᱟ? ᱦᱟᱯᱮ, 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 ᱦᱟᱯᱮ᱾ ᱠᱷᱮᱞᱳᱭ ᱦᱩᱣᱟᱹᱧ ᱠᱟᱱᱟ᱾ ᱠᱷᱮᱞᱳᱭ ᱦᱩᱣᱟᱹᱧ ᱠᱟᱱᱟ᱾ ᱠᱷᱮᱞᱳ? ᱦᱳᱭ, ᱠᱷᱮᱞᱳᱭ ᱦᱩᱣᱟᱹᱧ ᱠᱟᱱᱟ᱾ ᱭᱟ, ᱪᱟᱞᱟᱜ ᱢᱮ, ᱠᱷᱮᱞᱳᱭ ᱵᱮᱱ, ᱟᱫᱚ ᱤᱧ ᱴᱷᱮᱱ ᱫᱚ ᱚᱠᱟᱛᱮᱢ ᱫᱟᱲᱮ ᱠᱟᱱᱟ? ᱚᱲᱟᱜ ᱞᱟᱝ ᱥᱮᱱᱚᱜᱼᱟ᱾ ᱫᱷᱟᱹᱴ ᱛᱮᱨᱮᱠᱟ, ᱥᱮᱱᱚᱜ ᱢᱮ ᱟᱫᱚ᱾ ᱟᱫᱚ ᱟᱞᱟᱝ ᱫᱚ ᱪᱮᱫᱟᱜ ᱱᱚᱰᱮ ᱫᱚᱞᱟᱝ ᱛᱤᱸᱜᱩ ᱟᱠᱟᱱᱟ? ᱫᱮᱞᱟ ᱟᱞᱟᱝ ᱦᱚᱸ᱾ ᱪᱚᱞᱚ ᱞᱟᱝ᱾ ᱫᱮᱞᱟ ᱞᱟᱝ᱾ ᱦᱟᱯᱮ, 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 ᱤᱧ ᱫᱚ ᱟᱫᱚ ᱵᱟᱹᱧ ᱫᱟᱹᱲ ᱫᱟᱲᱮᱭᱟᱜᱼᱟ, ᱞᱟᱸᱜᱟ ᱪᱟᱵᱟᱭᱮᱱᱟᱹᱧ᱾ ᱟᱨ ᱠᱟᱹᱴᱤᱡ ᱚᱱᱛᱮ ᱞᱟᱝ ᱪᱟᱞᱟᱣ ᱠᱚᱜᱼᱟ ᱦᱩᱱᱟᱹᱝ᱾ ᱚᱱᱛᱮ ᱫᱚ ᱵᱟᱝ, ᱪᱮᱫ ᱠᱷᱟᱹᱛᱤᱨᱮᱢ ᱠᱩᱫᱟᱹᱣ ᱵᱟᱲᱟᱧ ᱠᱟᱱᱟ ᱢᱟᱥᱮ? ᱤᱧ ᱢᱟ ᱵᱟᱹᱦᱩ ᱧᱮᱞᱤᱧ ᱦᱮᱡ ᱞᱮᱱᱟ, ᱤᱧ ᱢᱟ ᱵᱟᱹᱧ ᱠᱩᱥᱤᱭᱟᱜ ᱢᱮ, ᱨᱩᱣᱟᱹᱲ ᱠᱟᱛᱷᱟ᱾ ᱟᱢ ᱵᱟᱢ ᱨᱩᱣᱟᱹᱲ ᱦᱚᱪᱚᱧ ᱠᱟᱱᱟ ᱪᱮᱫ ᱠᱷᱟᱹᱛᱤᱨ? ᱠᱷᱮᱲᱟᱭᱟᱞᱟᱝ᱾ ᱠᱷᱮᱲᱟᱭᱟᱞᱟᱝ᱾ ᱤᱧ ᱫᱚ ᱚᱲᱟᱜ ᱤᱧ ᱥᱮᱱᱚᱜᱼᱟ, ᱟᱢ ᱫᱚ ᱞᱟᱹᱭ ᱢᱮ, ᱠᱷᱮᱲᱟᱭᱟᱢ ᱥᱮ ᱵᱟᱝᱟ? ᱟᱨ ᱵᱟᱝᱠᱷᱟᱱ ᱫᱚ? ᱟᱨ ᱵᱟᱠᱷᱟᱱ ᱫᱚ ᱮᱱᱟ ᱞᱮᱠᱟ ᱞᱟᱝ ᱫᱟᱞ ᱢᱮᱭᱟ ᱦᱟᱸᱜ᱾ ᱟᱞᱚᱢ ᱫᱟᱞᱤᱧᱟ, ᱤᱥᱤᱱ ᱪᱟᱵᱟ ᱠᱮᱫ ᱛᱤᱧᱟᱢ ᱦᱚᱲᱢᱚ ᱠᱚ᱾ ᱠᱷᱮᱞᱳᱭᱟᱹᱧ, ᱪᱮᱫ ᱞᱮᱠᱟ ᱠᱷᱮᱞ ᱦᱩᱭᱩᱜᱼᱟ ᱢᱟᱥᱮ? ᱱᱚᱣᱟ ᱠᱷᱮᱲᱟ ᱫᱚ ᱦᱩᱭᱩᱜ ᱠᱟᱱᱟ, ᱦᱮᱸ᱾ ᱪᱮᱫ ᱞᱮᱠᱟ? ᱚᱠᱚᱭ ᱪᱩᱨᱚᱜᱼᱟ, ᱦᱮᱸ᱾ ᱩᱱᱤ ᱢᱮᱫ ᱮ ᱡᱟᱹᱯᱤᱫ ᱛᱟᱭᱟ, ᱤᱱᱟᱹ ᱯᱚᱨᱮ ᱯᱟᱱᱛᱮ ᱧᱟᱢᱟ᱾ ᱢᱮᱫ ᱡᱟᱹᱯᱤᱫ ᱦᱩᱭᱩᱜᱼᱟ ᱛᱚ? ᱦᱳᱭ᱾ ᱤᱱᱟᱹ ᱠᱟᱛᱷᱟ ᱜᱮ? ᱦᱳᱭ᱾ ᱦᱮᱸ, ᱴᱷᱤᱠ ᱜᱮᱭᱟ, ᱪᱚᱥᱢᱟᱧ ᱦᱚᱨᱚᱜᱮ᱾ ᱪᱚᱥᱢᱟ ᱫᱚ ᱵᱟᱝᱟ᱾ ᱟᱫᱚ? ᱛᱤ ᱛᱮ ᱮᱥᱮᱫᱚᱜ ᱢᱮ᱾ ᱯᱩᱨᱟᱹ ᱮᱥᱮᱫ ᱦᱩᱭᱩᱜᱼᱟ᱾ ᱦᱮᱸ, ᱯᱩᱨᱟᱹ ᱡᱟᱹᱯᱤᱫ ᱩᱛᱟᱹᱨ ᱢᱮ᱾ ᱮᱥᱮᱫ ᱛᱟᱢ, ᱡᱟᱹᱯᱤᱫ ᱛᱟᱢ᱾ ᱮᱥᱮᱫᱟᱹᱧ᱾ ᱛᱟᱯᱚᱨᱮ ᱞᱟᱹᱭ ᱢᱮ᱾ ᱛᱟᱨᱯᱚᱨᱮ ᱠᱟᱰᱟ ᱢᱮ᱾ ᱠᱟᱰᱟ ᱦᱩᱭᱩᱜᱼᱟ? ᱦᱳᱭ᱾ ᱦᱮᱸ, ᱛᱟᱯᱚᱨᱮ? ᱦᱮᱸ, ᱠᱟᱰᱟᱭᱮᱱᱟ᱾ ᱤᱱᱟᱹ ᱯᱚᱨᱮ? ᱛᱟᱯᱚᱨᱮ ᱫᱚ ᱤᱧ ᱯᱟᱸᱡᱟᱧ ᱢᱮ᱾ ᱟᱢᱤᱧ ᱯᱟᱸᱡᱟ ᱢᱮᱭᱟ? ᱦᱳᱭ᱾ ᱡᱟᱹᱯᱤᱫ ᱠᱟᱛᱮ? ᱦᱳᱭ᱾ ᱵᱟᱹᱧ ᱧᱮᱞ ᱧᱟᱢ ᱢᱮ ᱫᱚ᱾ ᱚᱱᱟ ᱜᱮ ᱠᱷᱮᱞ ᱫᱚ᱾ ᱚ, ᱠᱷᱩᱵ ᱥᱟᱺᱜᱤᱧ ᱟᱞᱚᱢ ᱫᱟᱹᱲᱟ, ᱦᱳᱭ᱾ ᱦᱳᱭ᱾ ᱱᱮᱰᱮ ᱜᱮ ᱛᱟᱦᱮᱸ ᱠᱚᱜ ᱢᱮ, ᱦᱮᱸ? ᱦᱮᱸ᱾ ᱦᱳᱭ ᱛᱚᱵᱮ᱾ ᱢᱟ ᱛᱚᱵᱮ, ᱦᱮᱸ? No, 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 no. ᱟᱫᱚ ᱵᱟᱹᱧ ᱡᱟᱹᱯᱤᱫ ᱫᱟᱲᱮᱭᱟᱜᱼᱟ ᱤᱧ ᱫᱚ᱾ ᱟᱫᱚ ᱵᱟᱹᱧ ᱛᱟᱦᱮᱱᱟ ᱱᱚᱸᱰᱮ ᱫᱚ, ᱟᱫᱚ ᱢᱤᱫ ᱜᱷᱟᱹᱲᱤᱡ ᱦᱚᱸ ᱵᱟᱹᱧ ᱛᱟᱦᱮᱱᱟ᱾ ᱟᱢ ᱫᱚᱢ ᱫᱟᱫᱟᱞ ᱠᱟᱱᱟ᱾ ᱵᱟᱢ ᱫᱟᱲᱮᱭᱟᱜ ᱠᱟᱱ ᱫᱚ, ᱚᱱᱟ ᱠᱷᱮᱲᱚ ᱛᱮ ᱦᱩᱭᱩᱜ ᱛᱟᱢᱟ᱾ ᱠᱷᱮᱲᱚ? ᱤᱧ ᱫᱚ ᱵᱟᱝ, ᱤᱧ ᱫᱚ ᱵᱟᱹᱧ ᱛᱟᱦᱮᱱ ᱜᱮᱭᱟ᱾ ᱟᱸᱡᱚᱢ ᱢᱮ᱾ ᱟᱨᱦᱚᱸ ᱛᱤᱱᱟᱹᱜ ᱥᱟᱺᱜᱤᱧ ᱢᱟᱥᱮ? ᱤᱧ ᱫᱚᱧ ᱞᱟᱸᱜᱟ ᱪᱟᱵᱟᱭᱮᱱᱟ ᱛᱟᱲᱟᱢ ᱪᱟᱞᱟᱜ ᱠᱟᱱᱟ ᱞᱟᱝ ᱛᱚ ᱢᱟᱲᱟᱝ ᱥᱮᱱ ᱜᱮ ᱱᱟᱦᱟᱜ, ᱟᱫᱚ ᱛᱤᱱᱟᱹᱜ ᱥᱟᱺᱜᱤᱧ ᱛᱤᱱᱟᱹᱜ ᱵᱟᱭ ᱥᱟᱺᱜᱤᱧᱟ ᱚᱱᱟ ᱫᱚ ᱧᱮᱞ ᱦᱩᱭᱩᱜᱼᱟ᱾ ᱵᱟᱢ ᱛᱟᱲᱟᱢ ᱫᱟᱲᱮᱭᱟᱜᱼᱟ ᱡᱩᱫᱤᱧ ᱦᱚᱵᱚᱨ ᱢᱮᱭᱟ ᱫᱮ ᱛᱚᱵᱮ᱾ ᱪᱷᱤ ᱪᱷᱤ, ᱞᱟᱡᱟᱜ ᱢᱮ, ᱱᱮᱛᱟᱨᱮᱢ ᱦᱚᱵᱚᱨᱤᱧ ᱞᱟᱹᱜᱤᱫ᱾ ᱭᱟ ᱵᱟᱪᱤᱧ ᱦᱚᱵᱚᱨ ᱢᱮᱭᱟ, ᱯᱷᱤᱞᱢ ᱠᱚᱨᱮ ᱠᱚ ᱦᱚᱵᱚᱨᱮᱫ ᱠᱚᱣᱟ, ᱩᱱᱟᱹᱜ ᱩᱱᱟᱹᱜ ᱦᱚᱲ ᱠᱚ ᱧᱮᱞᱮᱫ ᱠᱚᱣᱟ, ᱩᱱᱠᱩ ᱵᱟᱠᱚ ᱞᱟᱡᱟᱜ ᱠᱟᱱᱟ᱾ ᱟᱢ ᱠᱟᱹᱴᱤᱡ ᱦᱚᱵᱚᱨ ᱜᱚᱫ ᱢᱮᱠᱷᱟᱱ ᱚᱠᱟᱨᱮ ᱪᱮᱫ ᱪᱤᱠᱟ ᱜᱚᱫᱚᱜ ᱟᱢ ᱢᱟᱥᱮ? ᱫᱷᱮᱴ, ᱤᱧ ᱛᱚ ᱟᱞᱚᱢ ᱦᱚᱵᱚᱨᱤᱧᱟ᱾ ᱪᱚ ᱫᱮᱞᱟ ᱛᱚᱵᱮ ᱞᱟᱝ ᱥᱮᱱ ᱞᱮᱱ ᱜᱮ᱾ ᱦᱤᱛᱤᱭᱟ ᱯᱷᱚᱞᱚ, ᱱᱚᱣᱟ ᱪᱟᱹᱵᱤ ᱠᱟᱹᱴᱷᱤ ᱢᱟ ᱵᱟᱹᱵᱩ ᱴᱷᱮᱱ ᱜᱮ ᱛᱟᱦᱮᱸᱭᱮᱱᱟ᱾ ᱪᱮᱫ ᱪᱤᱠᱟ ᱦᱩᱭᱩᱜᱼᱟ ᱢᱟᱥᱮ? ᱚᱦᱚ, ᱭᱟ, ᱱᱚᱜᱼᱚ ᱱᱚᱣᱟ ᱠᱚᱨᱮ ᱜᱮ ᱦᱟᱯᱮ ᱮᱦᱮᱨ ᱦᱟᱛᱟᱲ ᱦᱩᱭᱩᱜᱼᱟ ᱟᱫᱚ᱾ ᱢᱟ, ᱱᱚᱛᱮ ᱨᱮᱜᱮ ᱛᱟᱞᱟᱝ ᱵᱟᱹᱭᱥᱟᱹᱣ ᱧᱚᱜᱚᱜ ᱢᱮ᱾ ᱵᱟᱹᱵᱩ ᱱᱟᱦᱟᱜ ᱮ ᱦᱤᱡᱩᱜᱼᱟ ᱟᱫᱚ᱾ ᱵᱟᱹᱵᱩ ᱴᱷᱮᱱ ᱠᱟᱹᱴᱷᱤ ᱢᱟ ᱢᱮᱱᱟᱜᱼᱟ, ᱢᱟ ᱪᱮᱫ ᱟᱨᱮᱢ ᱪᱤᱠᱟᱹᱭᱟ? ᱟᱫᱚ ᱵᱟᱨᱭᱟ ᱵᱟᱹᱵᱤᱱ ᱠᱟᱹᱴᱷᱤ ᱡᱚᱝᱟᱜ ᱠᱟᱱᱟ᱾ ᱭᱟ, ᱵᱟᱨᱭᱟ ᱜᱮᱥᱮ ᱵᱟᱹᱧ ᱠᱟᱹᱴᱷᱤᱭᱟᱱᱟ᱾ ᱢᱮᱱᱠᱷᱟᱱ ᱱᱤᱛᱚᱜ ᱨᱮᱦᱚᱸ ᱵᱟᱨᱭᱟ ᱵᱟᱨᱭᱟᱧ ᱮᱨᱟ ᱦᱟᱱᱟ᱾ ᱢᱤᱫᱴᱟᱝ ᱮ ᱯᱚᱞᱚᱢᱮᱱᱟ, ᱯᱚᱞᱚᱢᱮᱱᱟ, ᱟᱨ ᱢᱤᱫᱴᱟᱝ ᱤᱧ ᱥᱮᱴᱮᱨ ᱠᱮᱫ ᱢᱮᱭᱟ ᱥᱮ ᱵᱟᱝᱟ ᱞᱟᱹᱭ ᱢᱮ? ᱭᱟ, ᱤᱱᱟᱹ ᱦᱤᱞᱳᱜ ᱨᱮᱱᱟᱜ ᱠᱟᱛᱷᱟ᱾ ᱤᱱᱟᱹ ᱦᱤᱞᱳᱜ ᱤᱧ ᱵᱟᱨᱭᱟ ᱫᱚᱞᱤᱧ ᱠᱟᱹᱴᱷᱤ ᱞᱮᱫ ᱜᱮᱭᱟ, ᱵᱩᱡᱷᱟᱹᱣ᱾ ᱚᱱᱟ ᱠᱟᱹᱴᱷᱤ ᱫᱚ ᱦᱟᱱᱮ ᱦᱟᱺᱰᱤ ᱵᱷᱟᱹᱴᱤᱧ ᱪᱟᱞᱟᱣ ᱟᱠᱟᱱ, ᱵᱟᱹᱵᱩ ᱨᱟᱭ ᱢᱟᱧ ᱧᱩᱛ ᱮᱱᱟ᱾ ᱭᱟ, ᱠᱟᱹᱴᱷᱤ ᱢᱟ ᱚᱸᱰᱮ ᱜᱤᱧ ᱵᱷᱚᱸᱡᱚᱲ ᱠᱮᱜᱼᱟ᱾ ᱚᱸᱰᱮ ᱜᱚᱴᱟᱧ ᱜᱷᱟᱱᱴᱟ ᱵᱟᱲᱟ ᱠᱮᱫ ᱨᱮᱦᱚᱸ ᱵᱟᱹᱧ ᱧᱟᱢ ᱞᱮᱜᱼᱟ᱾ ᱤᱱᱟᱹ ᱦᱤᱞᱳᱜ ᱠᱷᱚᱱ ᱜᱮ ᱟᱹᱞᱤᱧ ᱫᱚ ᱢᱤᱫᱴᱟᱝ ᱠᱟᱹᱴᱷᱤ ᱛᱟᱹᱞᱤᱧ, ᱵᱟᱠᱷᱟᱱ ᱫᱚ ᱟᱹᱞᱤᱧᱟᱜ ᱦᱚᱸ ᱵᱟᱨᱭᱟ ᱵᱟᱨᱭᱟ ᱠᱟᱹᱴᱷᱤ ᱫᱚ ᱛᱟᱦᱮᱸ ᱠᱟᱱᱟ᱾ ᱢᱤᱫᱴᱟᱝ ᱠᱟᱹᱴᱷᱤ ᱛᱮᱫᱚ ᱟᱹᱰᱤ ᱡᱟᱞᱟ᱾ ᱟᱢ ᱢᱤᱫ ᱫᱷᱟᱣ ᱮᱢ ᱦᱚᱴᱚᱨᱟ, ᱟᱡ ᱢᱤᱫ ᱫᱷᱟᱣ ᱮ ᱦᱚᱴᱚᱨᱟ᱾ ᱵᱟᱨᱭᱟ ᱠᱟᱹᱴᱷᱤ ᱨᱮ ᱥᱮᱱ ᱫᱚ ᱦᱚᱲᱚ ᱦᱚᱲᱚ ᱵᱤᱱ ᱦᱚᱴᱚᱨ ᱡᱷᱤᱡᱟ᱾ ᱚᱱᱟ ᱫᱚ ᱴᱷᱤᱠ ᱠᱟᱛᱷᱟ ᱜᱮᱢ ᱞᱟᱹᱭᱮᱜᱼᱟ᱾ ᱟᱫᱚᱧ ᱟᱫ ᱜᱚᱫ ᱠᱮᱜᱼᱟ, ᱢᱟᱧ ᱪᱤᱠᱟᱹᱭᱟ? ᱟᱫᱚ ᱚᱱᱟ ᱛᱮᱜᱮ ᱦᱚᱴᱚᱨ ᱦᱩᱭᱩᱜ ᱠᱟᱱᱟ ᱟᱨ ᱚᱱᱟ ᱛᱮᱜᱮ ᱦᱚᱴᱚᱨ ᱡᱷᱤᱡ ᱦᱩᱭᱩᱜ ᱠᱟᱱᱟ᱾ ᱫᱮᱥᱮ ᱫᱮᱥᱮ ᱰᱷᱟᱠᱟ ᱦᱚᱪᱚᱧ ᱢᱮ ᱫᱮ᱾ ᱭᱟ, ᱚᱪᱚᱜ ᱢᱮ ᱫᱮ, ᱠᱟᱯᱟᱴᱤᱧ ᱰᱷᱟᱠᱟ ᱞᱮᱜᱮ᱾ ᱛᱤᱱᱟᱹᱜ ᱜᱷᱟᱹᱲᱤᱡ ᱟᱫᱚ ᱱᱚᱝᱠᱟ ᱫᱚᱞᱟᱝ ᱛᱟᱺᱜᱤ ᱠᱟᱭᱟ? ᱮᱵᱟ, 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 ᱪᱮᱫ ᱵᱤᱱ ᱪᱤᱠᱟᱹᱭᱮᱫᱼᱟ ᱱᱚᱰᱮ? ᱵᱟᱹᱧ ᱴᱷᱤᱠᱟᱹᱭᱮᱫ ᱵᱤᱱᱟ᱾ ᱵᱚᱲᱡᱟᱛ ᱦᱚᱯᱚᱱ, ᱭᱟ, ᱠᱟᱹᱴᱷᱤ ᱢᱟᱢ ᱤᱫᱤ ᱠᱟᱣᱱᱟ ᱢᱟᱥᱮ᱾ ᱟᱹᱞᱤᱧ ᱢᱟ ᱱᱚᱜᱼᱚᱭ ᱟᱢ ᱟᱭᱳ ᱛᱮᱞᱤᱧ ᱰᱷᱟᱠᱟ ᱰᱷᱟᱠᱟ ᱛᱮᱞᱤᱧ ᱰᱷᱟᱠᱟ ᱞᱟᱸᱜᱟ ᱪᱟᱵᱟᱜ ᱠᱟᱱᱟ᱾ ᱤᱧ ᱟᱭᱳ ᱛᱮᱵᱤᱱ? ᱭᱟ, ᱟᱢ ᱟᱭᱳ ᱱᱩᱭ ᱫᱚ᱾ ᱭᱟ, ᱟᱢ ᱟᱭᱳ ᱛᱮᱞᱤᱧ ᱱᱚᱰᱮ ᱰᱷᱟᱠᱟ ᱠᱟᱱ ᱛᱟᱦᱮᱱ ᱞᱤᱧ, ᱵᱩᱡᱷᱟᱹᱣ? ᱠᱟᱹᱴᱷᱤ ᱢᱟ ᱟᱢ ᱴᱷᱮᱱ᱾ ᱱᱩᱭ ᱤᱧ ᱟᱭᱳ? ᱭᱟ, ᱦᱳᱭ, ᱱᱩᱭ ᱫᱚ ᱛᱮᱦᱮᱧᱤᱧ ᱟᱹᱜᱩ ᱠᱮᱫᱮ ᱫᱚ᱾ ᱮᱵᱟ, ᱮᱵᱟ, ᱤᱧ ᱟᱭᱳ ᱫᱚ 5 ᱥᱮᱨᱢᱟ ᱢᱟᱲᱟᱝ ᱨᱮ ᱦᱟᱹᱱᱤ ᱪᱮᱛᱟᱱ ᱥᱮᱱᱮ ᱩᱴᱷᱟᱹᱣ ᱟᱠᱟᱱᱟ᱾ ᱟᱫᱚ ᱱᱩᱭ ᱫᱚ ᱟᱨᱦᱚᱸ, ᱟᱢ ᱫᱚ ᱪᱮᱫ ᱤᱧ ᱢᱮᱛᱟᱢᱟ? ᱭᱟ, ᱪᱮᱫ ᱫᱚ ᱟᱞᱚᱢ ᱢᱤᱛᱟᱹᱧᱟ᱾ ᱩᱱᱤ ᱫᱚ ᱪᱟᱞᱟᱣ ᱟᱠᱟᱱᱟ ᱩᱰᱤ ᱫᱤᱱ ᱨᱮ, ᱵᱩᱡᱷᱟᱹᱣ? ᱱᱩᱭ ᱫᱚ ᱟᱨ ᱢᱤᱫᱴᱟᱝ ᱟᱢ ᱟᱭᱳ᱾ ᱮᱵᱟ, ᱟᱞᱟᱝ ᱢᱟ ᱵᱟᱹᱦᱩ ᱧᱮᱞ ᱞᱟᱝ ᱥᱮᱱ ᱞᱮᱱᱟ᱾ ᱤᱧ ᱢᱟ ᱚᱸᱰᱮ ᱚᱫᱷᱟᱣ ᱠᱤᱫᱤᱧᱟᱭ ᱩᱱᱤ, ᱚᱱᱟ ᱠᱷᱟᱹᱛᱤᱨ ᱤᱧ ᱫᱟᱹᱲ ᱯᱩᱪᱩᱡ ᱦᱮᱡ ᱮᱱᱟ᱾ ᱢᱮᱱᱠᱷᱟᱱ ᱟᱡ ᱟᱭᱳ ᱫᱚ ᱚᱠᱟᱛᱮᱢ ᱟᱹᱜᱩ ᱛᱟᱨᱟ ᱠᱮᱫᱮᱭᱟ? ᱭᱟ, ᱱᱩᱭ ᱫᱚ ᱟᱡ ᱟᱭᱳ ᱫᱚ ᱵᱟᱝᱟ, ᱱᱩᱭ ᱫᱚ ᱟᱢ ᱟᱭᱳ ᱢᱮᱱ ᱢᱮ᱾ ᱦᱮᱥ᱾ ᱤᱧ ᱟᱭᱳ? ᱵᱷᱟᱜᱮ ᱟᱡ ᱛᱟᱜᱮᱭᱟ ᱱᱩᱭ ᱫᱚ᱾ ᱤᱧ ᱟᱭᱳ? ᱭᱟ, ᱱᱩᱭ ᱫᱚ ᱟᱢ ᱟᱭᱳ, ᱩᱱᱤ ᱫᱚ ᱪᱟᱞᱟᱣᱤᱡ ᱫᱚ ᱪᱟᱞᱟᱣ ᱮᱱᱟ᱾ ᱱᱤᱛᱚᱜ ᱡᱟᱦᱟᱸᱭ ᱢᱮᱱᱟᱭᱟ, ᱭᱟ, ᱩᱱᱤ ᱟᱭᱳ ᱟᱭ ᱢᱮ᱾ ᱦᱮᱥ᱾ ᱚᱦᱚ, ᱱᱚᱰᱮᱧ ᱵᱩᱡᱷᱟᱹᱣ ᱠᱮᱜᱼᱟ ᱠᱟᱛᱷᱟ᱾ ᱤᱧ ᱵᱟᱯᱞᱟᱜ ᱞᱟᱝ ᱥᱮᱱ ᱞᱮᱱᱟ, ᱢᱮᱱᱠᱷᱟᱱ ᱟᱢ ᱜᱮ ᱵᱟᱯᱞᱟ ᱠᱟᱛᱮ ᱮᱢ ᱦᱮᱡ ᱮᱱᱟ᱾ ᱭᱟ, ᱟᱢ ᱢᱟ ᱵᱟᱹᱦᱩ ᱜᱮ ᱵᱟᱢ ᱠᱩᱥᱤᱭᱟᱫᱮᱭᱟ, ᱤᱧ ᱟᱢ ᱟᱭᱳᱧ ᱠᱩᱥᱤᱭᱟᱫᱮᱭᱟ, ᱟᱫᱚᱧ ᱟᱹᱜᱩ ᱛᱚᱨᱟ ᱩᱛᱟᱹᱨ ᱠᱮᱫᱮᱭᱟ ᱟᱫᱚ᱾ ᱢᱮᱱᱫᱚ ᱤᱧ ᱵᱟᱹᱦᱩ ᱧᱮᱞᱤᱧ ᱥᱮᱱ ᱞᱮᱱᱟ, ᱤᱧ ᱵᱟᱵᱟ ᱵᱟᱹᱦᱩ ᱠᱟᱛᱮ ᱟᱹᱜᱩᱭᱮᱱᱟ, ᱡᱟᱦᱟᱸ ᱠᱟᱱ ᱜᱮ᱾ ᱟᱫᱚ ᱡᱚᱠᱷᱚᱱᱮᱢ ᱢᱚᱱᱮ ᱠᱮᱴᱮᱡ ᱠᱟᱜᱼᱟ, ᱱᱚᱣᱟ ᱡᱚᱱᱚᱢ ᱨᱮᱦᱚᱸ ᱵᱟᱯᱞᱟ ᱥᱟᱱᱟᱭᱮᱫ ᱢᱮᱭᱟ, ᱢᱟ ᱥᱩᱠ ᱨᱮ ᱛᱟᱦᱮᱸ ᱠᱚᱜ ᱵᱤᱱ᱾ ᱟᱫᱚ ᱪᱮᱫ ᱤᱧ ᱢᱮᱛᱟᱢᱟ, ᱤᱧᱟᱹᱜ ᱠᱚᱯᱟᱞ ᱨᱮ ᱯᱟᱞᱮ ᱵᱟᱯᱞᱟ ᱫᱚ ᱵᱟᱹᱱᱩᱜᱼᱟ᱾ ᱤᱧ ᱫᱚ ᱯᱟᱞᱮ ᱱᱚᱝᱠᱟ ᱜᱮ ᱰᱟᱺᱜᱩᱣᱟᱹ ᱛᱮᱜᱤᱧ ᱦᱟᱲᱟᱢᱚᱜᱼᱟ᱾